ᱛᱮᱦᱮᱧ 100 ᱥᱟᱞ ᱛᱟᱭᱚᱢ 6 ᱮᱯᱨᱤᱞ 225 ᱥᱟᱞᱮ ᱨᱮᱭᱟᱜ ᱛᱮᱦᱮᱧᱟᱜ ᱫᱤᱱ ᱨᱮ ᱚᱱᱟ ᱵᱚᱱ ᱵᱷᱤᱰᱤᱭᱳ ᱤᱫᱤ ᱠᱟᱛᱮᱧ ᱦᱮᱡ ᱠᱟᱱᱟ, ᱡᱟᱦᱟᱸ ᱫᱚ ᱦᱚᱞᱟᱱᱟᱜ ᱵᱷᱤᱰᱤᱭᱳ ᱛᱩᱞᱟᱹ ᱡᱚᱠᱷᱟᱭᱟ, ᱡᱮ ᱢᱮᱱᱛᱮ ᱨᱟᱸᱪᱤ ᱠᱷᱚᱱᱟᱜ ᱤᱧ ᱪᱟᱞᱟᱜ ᱠᱟᱱᱟ ᱴᱟᱴᱟ ᱱᱚᱜᱚᱨ, ᱟᱨ ᱴᱟᱴᱟ ᱱᱚᱜᱚᱨ ᱠᱷᱚᱱ ᱡᱟᱦᱟᱸ ᱧᱮᱞ ᱥᱟᱸᱜᱮᱭᱟ᱾ ᱛᱮᱦᱮᱧ 100 ᱥᱟᱞ ᱛᱟᱭᱚᱢ ᱟᱵᱚ ᱢᱮᱱᱟᱜ ᱵᱚᱱᱟ ᱚᱠᱟᱨᱮ? ᱢᱟᱭᱤᱠ ᱨᱮᱱᱟᱜ ᱥᱟᱰᱮ ᱫᱚᱯᱮ ᱟᱸᱡᱚᱢᱮᱫ ᱠᱟᱱ ᱜᱮᱭᱟ᱾ ᱛᱚᱵᱮ ᱦᱮᱸ, ᱟᱵᱚᱣᱟᱜ ᱱᱟᱜᱟᱢ ᱥᱟᱶᱛᱮ ᱟᱜᱟᱢ ᱵᱚᱱ ᱧᱮᱞᱟ᱾ ᱚᱥᱩᱵᱤᱫᱷᱟ ᱵᱟᱝ ᱦᱩᱭ ᱞᱮᱱᱟ᱾ ᱛᱚᱵᱮ ᱮᱱᱠᱷᱟᱱ ᱱᱚᱣᱟ ᱠᱚᱜᱮ ᱟᱵᱚ ᱫᱩᱲᱩᱵ ᱧᱟᱯᱟᱢ ᱠᱟᱛᱮ ᱡᱟᱦᱟᱸ ᱛᱤᱱᱟᱹᱜ ᱰᱟᱦᱟᱨ ᱠᱚ ᱧᱮᱞ ᱠᱮᱜᱼᱟ, ᱡᱟᱦᱟᱸ ᱛᱤᱱᱟᱹᱜ ᱦᱚᱲ ᱵᱩᱨ ᱜᱟᱯᱟᱞ ᱢᱟᱨᱟᱣᱚᱜᱼᱟ᱾ ᱧᱮᱞ ᱠᱮᱫᱟ, ᱵᱤᱨ ᱠᱚ, ᱵᱩᱨᱩ ᱠᱚ, ᱥᱮ ᱟᱵᱚᱣᱟᱜ ᱟᱹᱛᱩ ᱫᱤᱥᱚᱢ ᱠᱚ, ᱢᱟ ᱤᱱᱟᱹ ᱠᱷᱟᱱ ᱤᱫᱤ ᱠᱟᱛᱮ ᱜᱮ ᱢᱤᱫᱴᱮᱱ ᱠᱟᱹᱴᱤᱡ ᱯᱟᱨᱟ ᱵᱷᱤᱰᱤᱭᱳᱧ ᱵᱮᱱᱟᱣ ᱠᱟᱫᱟ᱾ ᱛᱚᱵᱮ ᱮᱱᱠᱷᱟᱱ ᱵᱚᱱ ᱧᱮᱞᱟ ᱟᱵᱚ ᱟᱨ ᱵᱚᱱ ᱞᱟᱹᱭᱟ ᱠᱚᱢᱮᱱᱴ ᱠᱟᱛᱮ ᱪᱮᱢᱮᱧᱡᱩᱲᱤ ᱟᱛᱳ ᱨᱮᱱ ᱡᱟᱦᱟᱸ ᱛᱤᱱᱟᱹᱜ ᱜᱮ ᱟᱛᱳ ᱢᱚᱬᱮ ᱦᱚᱲ ᱠᱚ, ᱱᱚᱣᱟ ᱫᱤᱥᱚᱢ ᱫᱚ ᱛᱤᱱᱟᱹᱜ ᱟᱛᱳ ᱜᱟᱶᱞᱟ ᱠᱚ, ᱤᱧ ᱫᱚ ᱟᱹᱰᱤ ᱵᱮᱥ ᱤᱧ ᱵᱩᱡᱷᱟᱹᱣ ᱠᱮᱜᱼᱟ᱾ ᱟᱯᱮ ᱢᱮᱱᱟᱜ ᱵᱚᱱ, ᱞᱟᱹᱭᱟ ᱱᱚᱣᱟ ᱫᱤᱥᱚᱢ ᱫᱚ ᱟᱯᱮ ᱦᱚᱸ ᱟᱨ ᱥᱟᱶᱛᱮ ᱥᱟᱱᱟᱢ ᱠᱚ ᱜᱩᱱᱢᱟᱱ ᱥᱟᱹᱜᱩᱱ ᱡᱚᱦᱟᱨ᱾ ᱟᱭᱢᱟ ᱟᱨ ᱟᱵᱚ ᱥᱮᱫ ᱵᱚᱱ ᱧᱮᱞ ᱧᱟᱢᱮ ᱠᱟᱱᱟ ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱠᱚ ᱟᱨ ᱥᱟᱶᱛᱮ ᱫᱤᱥᱚᱢ ᱫᱤᱥᱚᱢ ᱠᱷᱚᱱ ᱠᱚ ᱥᱚᱦᱚᱨ ᱥᱮᱴᱮᱨ ᱟᱠᱟᱱᱟ᱾ ᱥᱚᱢᱟᱡᱽ ᱪᱤᱠᱟ ᱠᱟᱛᱮ ᱞᱟᱦᱟᱜᱼᱟ, ᱚᱠᱚᱭ ᱚᱱᱟ ᱞᱟᱹᱜᱤᱫ ᱛᱮ ᱩᱲᱤᱥᱥᱟ ᱠᱷᱚᱱ, ᱡᱟᱦᱟᱸ ᱟᱹᱠᱤᱱᱟᱜ ᱡᱟᱹᱯᱤᱫ ᱠᱤᱱ ᱫᱮᱭᱟᱣ ᱠᱟᱫᱟ, ᱡᱟᱦᱟᱸ ᱟᱹᱠᱤᱱᱟᱜ ᱨᱮᱸᱜᱮᱡ ᱠᱤᱱ ᱫᱮᱭᱟᱣ ᱯᱚᱥᱪᱤᱢ ᱵᱟᱝᱞᱟ ᱠᱷᱚᱱ, ᱩᱱᱠᱤᱱ ᱠᱟᱱᱟ ᱠᱤᱱ᱾ ᱥᱟᱱᱟᱢ ᱠᱚ ᱟᱨ ᱚᱠᱚᱭ ᱫᱚ ᱦᱟᱱᱮ ᱡᱚᱦᱟᱨ, ᱡᱚᱦᱟᱨ, ᱡᱚᱦᱟᱨ᱾ ᱨᱟᱸᱪᱤ, ᱫᱷᱟᱱᱵᱟᱫᱽ, ᱫᱩᱢᱠᱟ ᱤᱭᱩᱴᱩᱵᱟᱨ ᱠᱟᱱᱟ᱾ ᱟᱨ ᱟᱵᱮᱱᱟᱜ ᱠᱷᱚᱱ ᱠᱚ ᱥᱮᱴᱮᱨ ᱟᱠᱟᱱᱟ᱾ ᱩᱯᱨᱩᱢ ᱛᱷᱚᱲᱟ ᱜᱟᱱ᱾ ᱟᱹᱞᱤᱧᱟᱜ ᱧᱩᱛᱩᱢ ᱱᱟᱜ ᱦᱟᱨᱟᱫᱷᱚᱱ᱾ ᱟᱨ ᱟᱪᱪᱷᱟ, ᱟᱪᱪᱷᱟ᱾ ᱚᱱᱟ ᱞᱮᱠᱟᱛᱮ ᱵᱚᱱ ᱛᱩᱞᱟᱹ ᱡᱚᱠᱷᱟᱭᱟ᱾ ᱪᱤᱨᱜᱟᱹᱞ ᱥᱟᱸᱫᱮᱥ ᱧᱩᱛᱩᱢ ᱛᱮ ᱤᱭᱩᱴᱩᱵ ᱪᱮᱱᱮᱞ ᱠᱤᱱ ᱪᱟᱞᱟᱣᱮᱫᱼᱟ᱾ ᱟᱨ ᱡᱟᱦᱟᱸ ᱨᱮᱫᱚ ᱪᱮᱫ ᱞᱮᱠᱟᱛᱮ ᱱᱚᱣᱟ ᱢᱤᱫᱩᱱ ᱰᱟᱹᱦᱤ ᱥᱮᱴᱮᱨᱚᱜ ᱞᱟᱹᱜᱤᱫ ᱛᱮ ᱦᱚᱲ ᱪᱮᱫ ᱞᱮᱠᱟᱛᱮ ᱵᱚᱱ ᱪᱤᱨᱜᱟᱹᱞ ᱠᱚᱣᱟ, ᱯᱟᱥᱮᱡ ᱜᱟᱹᱰᱤ ᱦᱚᱸ ᱵᱟᱭ ᱫᱚᱨᱠᱟᱨ᱾ ᱵᱷᱤᱰᱤᱭᱳ ᱠᱤᱱ ᱵᱮᱱᱟᱣ ᱠᱟᱜᱼᱟ᱾ ᱢᱟ ᱮᱱᱠᱷᱟᱱ ᱛᱮᱦᱮᱧᱟᱜ ᱯᱨᱳᱜᱨᱟᱢ ᱵᱚᱱ ᱟᱨ ᱡᱟᱦᱟᱱᱟᱜ ᱥᱟᱫᱷᱚᱱ ᱦᱚᱸ ᱵᱟᱭ ᱫᱚᱨᱠᱟᱨ, ᱛᱟᱲᱟᱢ ᱛᱮᱜᱮ ᱵᱚᱱ ᱦᱮᱡ ᱫᱟᱲᱮᱭᱟᱜᱼᱟ᱾ ᱚᱱᱟᱛᱮ ᱫᱤᱥᱚᱢ ᱫᱤᱥᱚᱢ ᱠᱷᱚᱱ